ᱡᱚᱦᱟᱨ ᱜᱮ ᱥᱟᱱᱟᱢ ᱠᱚ᱾ ᱛᱚ, ᱛᱮᱦᱮᱧ ᱱᱚᱣᱟ ᱢᱤᱫᱴᱟᱝ ᱵᱤᱥᱮᱥ ᱰᱚᱜᱚᱨ ᱟᱹᱜᱩ ᱠᱟᱛᱮ ᱟᱞᱮ ᱞᱮ ᱦᱤᱡᱩᱜ ᱠᱟᱱᱟ, ᱡᱮ ᱟᱵᱚ ᱥᱟᱱᱟᱢ ᱠᱚ ᱵᱟᱰᱟᱭᱟ ᱡᱮ ᱥᱟᱱᱛᱟᱲᱤ ᱢᱤᱰᱤᱭᱟᱢ ᱡᱟᱦᱟᱸ ᱥᱠᱩᱞ ᱠᱚ ᱪᱟᱞᱟᱜ ᱠᱟᱱᱟ, ᱪᱟᱦᱮ ᱱᱚᱣᱟ ᱡᱟᱦᱟᱸ ᱜᱚᱵᱷᱢᱮᱱᱴ ᱢᱚᱰᱮᱞ ᱥᱠᱩᱞ ᱞᱟᱹᱭ ᱢᱮ ᱟᱨ ᱮᱢᱱᱤ ᱥᱠᱩᱞ ᱠᱚ ᱞᱟᱹᱭ ᱢᱮ, ᱱᱚᱣᱟ ᱥᱟᱱᱛᱟᱲᱤ ᱢᱤᱰᱤᱭᱟᱢ ᱥᱠᱩᱞ ᱠᱚᱨᱮ ᱦᱟᱞᱚᱛ ᱟᱹᱰᱤ ᱠᱷᱟᱨᱟᱯ ᱜᱮᱭᱟ᱾ ᱵᱟᱹᱱᱩᱜ ᱠᱚᱣᱟ ᱯᱟᱨᱢᱟᱱᱮᱱᱴ ᱴᱤᱪᱟᱨ᱾ ᱡᱟ ᱩᱰᱟᱹᱝ ᱜᱮ ᱦᱟᱱᱮ ᱥᱮᱫᱟᱭ ᱠᱷᱚᱱ ᱟᱵᱚᱨᱮᱱ, ᱟᱵᱚ ᱥᱟᱶᱛᱟ ᱨᱮᱱ ᱜᱮ ᱵᱟᱹᱵᱩ ᱛᱟᱠᱚ ᱵᱤᱱᱟᱹ ᱯᱚᱭᱥᱟ ᱛᱮ ᱵᱷᱚᱞᱮᱱᱴᱟᱨᱤ ᱴᱤᱪᱟᱨ ᱞᱮᱠᱟ ᱛᱮᱠᱚ ᱠᱟᱹᱢᱤ ᱟᱹᱜᱩᱭᱮᱫᱟ᱾ ᱛᱚ ᱛᱤᱱ ᱫᱤᱱ ᱠᱚ ᱪᱟᱞᱟᱣᱟ? ᱵᱟᱹᱱᱩᱜᱼᱟ ᱱᱩᱠᱩᱣᱟᱜ ᱟᱯᱰᱮᱴᱥ ᱨᱮᱱᱟᱜ ᱵᱮᱯᱟᱨ, ᱵᱟᱹᱱᱩᱜᱼᱟ ᱱᱩᱠᱩᱣᱟᱜ ᱨᱮᱢᱩᱱᱟᱨᱮᱥᱚᱱ᱾ ᱴᱷᱤᱠ ᱱᱚᱝᱠᱟᱱ ᱚᱠᱛᱚ ᱨᱮᱜᱮ ᱱᱚᱣᱟ ᱠᱚ ᱥᱠᱩᱞ ᱠᱚ ᱡᱟᱛᱮ ᱢᱟᱪᱮᱫ ᱠᱚ ᱱᱤᱭᱳᱜᱚᱜ ᱢᱟ, ᱱᱩᱠᱩ ᱵᱷᱚᱞᱮᱱᱴᱤᱭᱟᱨ ᱡᱟᱦᱟᱸ ᱴᱤᱪᱟᱨ ᱠᱚ, ᱱᱩᱠᱩ ᱡᱟᱛᱮ ᱠᱚ ᱱᱩᱱᱱᱚᱛᱚᱢᱚ ᱯᱮᱨᱟ ᱴᱤᱪᱟᱨ ᱥᱮ ᱚᱸᱰᱮ ᱨᱮᱱ ᱡᱟᱦᱟᱸ ᱨᱮᱢᱩᱱᱟᱨᱮᱥᱚᱱ ᱠᱚ ᱧᱟᱢ ᱢᱟ, ᱱᱚᱣᱟ ᱠᱚ ᱫᱟᱹᱵᱤ ᱟᱛᱮ ᱜᱮ ᱫᱟᱨᱟᱭ ᱠᱟᱱ 19ᱥᱮ ᱡᱟᱱᱩᱣᱟᱨᱤ ᱵᱟᱸᱠᱩᱲᱟ ᱰᱤᱮᱢ ᱴᱷᱮᱱ ᱟᱞᱮ ᱚᱵᱚᱥᱛᱷᱟᱱ ᱵᱤᱠᱠᱷᱳᱵᱷ ᱨᱮᱞᱮ ᱫᱩᱲᱩᱵ ᱠᱟᱱᱟ᱾ ᱱᱚᱣᱟ ᱚᱵᱚᱥᱛᱷᱟᱱ ᱵᱤᱠᱠᱷᱳᱵᱷ ᱫᱚ ᱦᱚᱦᱚ ᱠᱟᱫᱟ ᱢᱩᱞᱚᱛᱚ ᱵᱷᱚᱞᱮᱱᱴᱟᱨᱤ ᱴᱤᱪᱟᱨᱥ ᱮᱥᱳᱥᱤᱭᱮᱥᱚᱱ ᱠᱚᱜᱮ, ᱥᱟᱶᱛᱮ ᱢᱟᱹᱡᱷᱤ ᱯᱟᱨᱜᱟᱱᱟ ᱢᱚᱦᱚᱞ ᱱᱚᱣᱟ ᱨᱮ ᱜᱚᱲᱚᱜ ᱠᱟᱱᱟᱭ᱾ ᱫᱮ ᱫᱮᱞᱟ, ᱥᱟᱱᱛᱟᱲᱤ ᱯᱟᱹᱨᱥᱤ ᱫᱚᱨᱚᱫᱤᱭᱟᱹ ᱠᱚ, ᱟᱵᱚ ᱥᱟᱶᱛᱟ ᱫᱚᱨᱚᱫᱤᱭᱟᱹ ᱠᱚ ᱥᱟᱱᱟᱢ ᱠᱚᱜᱮ ᱞᱟᱦᱟ ᱦᱤᱡᱩᱜ ᱛᱟᱵᱚᱱ ᱯᱮ᱾ ᱫᱮᱞᱟ ᱧᱟᱯᱟᱢ ᱟᱵᱚᱱ 19ᱥᱮ ᱡᱟᱱᱩᱣᱟᱨᱤ ᱵᱟᱸᱠᱩᱲᱟ ᱰᱤᱮᱢ ᱚᱯᱷᱤᱥ ᱨᱮ᱾ ᱥᱟᱱᱟᱢ ᱠᱚᱜᱮ ᱡᱚᱦᱟᱨ᱾